ᱱᱚᱨᱮᱱᱫᱨᱚ ᱢᱳᱫᱤᱭᱟᱜ ᱢᱚᱱ ᱠᱤ ᱵᱟᱛ ᱠᱟᱨᱡᱚᱠᱨᱚᱢ ᱥᱠᱩᱞ ᱜᱤᱫᱟᱹᱨ ᱠᱚ ᱵᱟᱝ ᱠᱚ ᱟᱸᱡᱚᱢ ᱞᱮᱫ ᱛᱮ 100 ᱴᱟᱠᱟ ᱠᱟᱛᱮᱫ ᱯᱷᱟᱭᱤᱱ ᱟᱠᱚ ᱪᱮᱛᱟᱱ ᱨᱮ᱾ ᱱᱚᱨᱮᱱᱫᱨᱚ ᱢᱳᱫᱤᱭᱟᱜ ᱡᱟᱦᱟᱸ ᱫᱚ 100ᱛᱚᱢᱚ ᱮᱯᱤᱥᱳᱰ ᱢᱚᱱ ᱠᱤ ᱵᱟᱛ ᱨᱮᱱᱟᱝ ᱪᱟᱹᱞᱩ ᱞᱮᱱᱟ 30 ᱮᱯᱨᱤᱞ ᱨᱮ, ᱟᱨ ᱚᱱᱟ 30 ᱮᱯᱨᱤᱞ ᱨᱮᱜᱮ ᱩᱛᱛᱚᱨᱟᱠᱷᱚᱸᱰ ᱨᱮᱱᱟᱝ ᱢᱤᱫᱴᱟᱝ ᱥᱠᱩᱞ ᱨᱮ ᱜᱤᱫᱽᱨᱟᱹ ᱠᱚ ᱟᱸᱡᱚᱢ ᱞᱟᱹᱜᱤᱫ ᱵᱟᱝ ᱠᱚ ᱦᱮᱡ ᱞᱮᱱᱟ, ᱟᱨ ᱵᱟᱝᱢᱟ ᱥᱠᱩᱞ ᱵᱟᱝ ᱠᱚ ᱦᱮᱡ ᱞᱮᱱᱟ᱾ ᱢᱟᱲᱟᱝ ᱛᱮᱠᱚ ᱢᱮᱛᱟᱫ ᱠᱚ ᱛᱟᱦᱮᱸᱫ ᱫᱚ ᱢᱚᱱ ᱠᱤ ᱵᱟᱛ ᱪᱟᱹᱞᱩᱜᱼᱟ ᱥᱠᱩᱞ ᱨᱮ ᱟᱨ ᱟᱸᱡᱚᱢ ᱞᱟᱹᱜᱤᱫ ᱦᱤᱡᱩᱜ ᱯᱮ ᱢᱮᱱᱛᱮ, ᱢᱮᱱᱠᱷᱟᱱ ᱜᱤᱫᱽᱨᱟᱹ ᱠᱚ ᱵᱟᱝ ᱠᱚ ᱦᱮᱡ ᱞᱮᱱᱟ᱾ ᱱᱩᱱᱟᱹᱜ ᱟᱹᱲᱤᱥ ᱟᱫᱟ ᱠᱚ ᱜᱤᱫᱽᱨᱟᱹ ᱠᱚ ᱟᱡᱟᱜ ᱢᱚᱱ ᱠᱤ ᱵᱟᱛ, ᱡᱟᱦᱟᱸ ᱤᱫᱤ ᱠᱟᱛᱮᱫ ᱜᱤᱫᱽᱨᱟᱹ ᱠᱚ ᱵᱟᱝ ᱠᱚ ᱦᱮᱡ ᱞᱮᱱᱟ ᱱᱚᱨᱮᱱᱫᱨᱚ ᱢᱳᱫᱤᱭᱟᱜ ᱢᱚᱱ ᱠᱤ ᱵᱟᱛ ᱟᱸᱡᱚᱢ᱾ ᱤᱱᱟᱹ ᱛᱟᱭᱚᱢ ᱵᱟᱠᱚ ᱦᱮᱡ ᱞᱮᱱᱠᱷᱟᱱ ᱥᱠᱩᱞ ᱠᱚᱨᱛᱨᱚᱯᱚᱠᱠᱷᱚ ᱠᱚ ᱨᱟᱹᱜᱤ ᱞᱮᱱᱟ ᱟᱨ ᱡᱟᱦᱟᱸᱭ ᱜᱤᱫᱽᱨᱟᱹ ᱠᱚ ᱵᱟᱝ ᱠᱚ ᱦᱮᱡ ᱞᱮᱱᱟ ᱩᱱᱠᱩ 100 ᱴᱟᱠᱟ ᱠᱟᱛᱮᱫ ᱠᱚ ᱯᱷᱟᱭᱤᱱ ᱟᱠᱟᱫ ᱠᱚᱣᱟ᱾ ᱢᱤᱫᱴᱟᱝ ᱞᱟᱡᱟᱣ ᱯᱟᱲᱟ ᱨᱮᱱᱟᱝ ᱫᱨᱤᱥᱥᱚ ᱧᱮᱞ ᱧᱟᱢ ᱟᱠᱟᱱᱟ᱾ ᱱᱚᱨᱮᱱᱫᱨᱚ ᱢᱳᱫᱤᱭᱟᱜ ᱢᱚᱱ ᱠᱤ ᱵᱟᱛ ᱱᱤᱛᱚᱝ ᱜᱤᱫᱽᱨᱟᱹ ᱦᱚᱸ ᱜᱤᱫᱽᱨᱟᱹ ᱵᱟᱝ ᱠᱚ ᱠᱩᱥᱤᱭᱟᱜ ᱠᱟᱱᱟ᱾ ᱜᱤᱫᱽᱨᱟᱹ ᱦᱚᱸᱠᱚ ᱵᱟᱲᱟᱭ ᱫᱟᱲᱮᱭᱟᱜ ᱠᱟᱱᱟ ᱱᱚᱣᱟ ᱫᱚ ᱢᱚᱱ ᱠᱤ ᱵᱟᱛ ᱠᱟᱱᱟ, ᱢᱮᱱᱠᱷᱟᱱ ᱢᱚᱱᱮ ᱨᱮᱜᱮ ᱠᱟᱛᱷᱟ ᱫᱚ ᱱᱚᱣᱟ ᱫᱚ, ᱟᱨ ᱱᱚᱣᱟ ᱠᱟᱛᱷᱟ ᱫᱚ ᱠᱟᱹᱢᱤ ᱨᱮᱫᱚ ᱵᱟᱹᱱᱩᱜᱼᱟ᱾ ᱱᱚᱣᱟ ᱜᱤᱫᱽᱨᱟᱹ ᱠᱚ ᱵᱟᱲᱟᱭ ᱫᱟᱲᱮᱭᱟᱜ ᱠᱟᱱ ᱤᱫᱤ ᱠᱟᱛᱮᱫ ᱱᱤᱛᱚᱜ ᱜᱤᱫᱽᱨᱟᱹ ᱦᱚᱸ ᱟᱡᱟᱜ ᱢᱚᱱ ᱠᱤ ᱵᱟᱛ ᱵᱟᱝ ᱠᱚ ᱟᱸᱡᱚᱢᱮᱜᱼᱟ, ᱡᱟᱦᱟᱸ ᱤᱫᱤ ᱠᱟᱛᱮᱫ ᱥᱠᱩᱞ ᱠᱚᱨᱛᱨᱚᱯᱚᱠᱠᱷᱚ ᱵᱟᱫᱽᱫᱷᱚᱜ ᱠᱟᱱᱟ ᱠᱚ ᱜᱤᱫᱽᱨᱟᱹ ᱪᱮᱛᱟᱱ ᱨᱮ 100 ᱴᱟᱠᱟ ᱯᱷᱟᱭᱤᱱ ᱞᱟᱜᱟᱣ᱾ ᱩᱛᱛᱚᱨᱟᱠᱷᱚᱸᱰ ᱨᱮ ᱱᱚᱣᱟ ᱜᱷᱚᱴᱚᱱᱟ ᱧᱮᱞ ᱧᱟᱢ ᱟᱠᱟᱱᱟ, ᱡᱟᱦᱟᱸ ᱫᱚ ᱢᱤᱫᱴᱟᱝ ᱞᱟᱡᱟᱣ ᱯᱟᱲᱟ ᱨᱮᱱᱟᱝ ᱜᱷᱚᱴᱚᱱᱟ᱾ ᱱᱚᱨᱮᱱᱫᱨᱚ ᱢᱳᱫᱤ ᱢᱤᱫᱴᱟᱝ ᱥᱚᱠᱛᱚ ᱞᱟᱡᱟᱣ ᱯᱟᱲᱟ ᱨᱮᱱᱟᱝ ᱠᱟᱛᱷᱟ ᱠᱟᱱᱟ᱾ ᱟᱡᱟᱜ ᱢᱚᱱ ᱠᱤ ᱵᱟᱛ ᱵᱟᱠᱚ ᱟᱸᱡᱚᱢ ᱞᱮᱫ ᱠᱷᱟᱹᱛᱤᱨ ᱜᱤᱫᱽᱨᱟᱹ ᱠᱚ 100 ᱴᱟᱠᱟ ᱠᱚ ᱯᱷᱟᱭᱤᱱ ᱟᱠᱟᱫ ᱠᱚᱣᱟ᱾ 100 ᱴᱟᱠᱟ ᱠᱟᱛᱮᱫ ᱠᱚ ᱯᱷᱟᱭᱤᱱ ᱟᱠᱟᱫ ᱠᱚᱣᱟ᱾ ᱜᱤᱫᱽᱨᱟᱹ ᱠᱚ ᱵᱟᱲᱟᱭ ᱫᱟᱲᱮᱭᱟᱜ ᱠᱟᱱ ᱜᱮᱭᱟ ᱫᱚ ᱢᱚᱱ ᱠᱤ ᱵᱟᱛ ᱨᱮᱫᱚ ᱠᱮᱵᱚᱞ ᱟᱡᱟᱜ ᱦᱟᱣᱟ ᱨᱮᱱᱟᱝ ᱠᱟᱛᱷᱟ ᱜᱮ ᱛᱟᱦᱮᱱ ᱠᱟᱱᱟ, ᱢᱤᱫᱴᱟᱝ ᱠᱟᱹᱢᱤ ᱨᱮᱱᱟᱝ ᱠᱟᱛᱷᱟ ᱫᱚ ᱵᱟᱭ ᱛᱟᱦᱮᱱ ᱠᱟᱱᱟ᱾ ᱚᱱᱟ ᱤᱫᱤ ᱠᱟᱛᱮᱫ ᱜᱮ ᱜᱤᱫᱽᱨᱟᱹ ᱦᱚᱸ ᱵᱟᱝ ᱠᱚ ᱟᱸᱡᱚᱢᱮᱜᱼᱟ ᱟᱡᱟᱜ ᱠᱟᱛᱷᱟ᱾ ᱡᱟᱦᱟᱸ ᱫᱚ 30 ᱮᱯᱨᱤᱞ ᱵᱚ ᱢᱮᱱᱮᱜᱼᱟ, 30 ᱮᱯᱨᱤᱞ ᱨᱮ ᱢᱚᱱ ᱠᱤ ᱵᱟᱛ ᱨᱮᱱᱟᱝ ᱮᱯᱤᱥᱳᱰ 100ᱴᱤ ᱮᱯᱤᱥᱳᱰ ᱦᱩᱭᱩᱜ ᱠᱟᱱ ᱛᱟᱦᱮᱸᱫ, ᱟᱨ ᱱᱚᱣᱟ 100 ᱮᱯᱤᱥᱳᱰ ᱤᱫᱤ ᱠᱟᱛᱮᱫ ᱜᱚᱫᱤ ᱢᱤᱰᱤᱭᱟ ᱪᱮ ᱫᱚᱞᱟᱞ ᱢᱤᱰᱤᱭᱟ ᱡᱟᱦᱟᱸ ᱢᱮᱱᱟᱜ ᱟᱠᱟᱫᱮᱭᱟ, ᱢᱤᱫᱴᱟᱝ ᱟᱞᱟᱜᱽ ᱫᱷᱚᱨᱚᱱ ᱨᱮ ᱯᱨᱚᱪᱟᱨᱮᱫ ᱛᱟᱦᱮᱸᱫ ᱢᱚᱱ ᱠᱤ ᱵᱟᱛ 100 ᱮᱯᱤᱥᱳᱰ ᱮᱱᱟ ᱢᱮᱱᱛᱮ᱾ ᱢᱮᱱᱠᱷᱟᱱ ᱟᱡᱟᱜ ᱜᱚᱫᱤᱜᱤᱨᱤ, ᱟᱡᱟᱜ ᱜᱚᱫᱤᱜᱤᱨᱤ ᱟᱡ ᱮ ᱠᱟᱹᱢᱤᱭᱮᱫ ᱛᱟᱦᱮᱸᱫ᱾ ᱚᱱᱟ ᱜᱚᱫᱤᱜᱤᱨᱤ ᱟᱸᱡᱚᱢ ᱵᱟᱲᱟ ᱠᱟᱛᱮᱫ ᱜᱮ ᱛᱤᱱᱟᱹᱜ ᱜᱟᱱ ᱥᱠᱩᱞ ᱠᱚᱨᱮ ᱪᱮ ᱛᱤᱱᱟᱹᱜ ᱜᱟᱱ ᱵᱤᱡᱮᱯᱤ ᱨᱤᱱ ᱫᱚᱞᱟᱞ ᱠᱚ, ᱮᱡᱮᱱᱴ ᱠᱚ ᱢᱮᱱᱮᱫ ᱛᱟᱦᱮᱸᱫ ᱠᱚᱫᱚ ᱢᱚᱱ ᱠᱤ ᱵᱟᱛ ᱮᱯᱤᱥᱳᱰ ᱵᱚ ᱟᱸᱡᱚᱢᱟ ᱢᱮᱱᱛᱮ᱾ ᱢᱮᱱᱠᱷᱟᱱ ᱥᱠᱩᱞ ᱠᱚᱨᱮ ᱦᱚᱸ ᱟᱸᱡᱚᱢ ᱞᱟᱹᱜᱤᱫ ᱠᱚ ᱞᱟᱹᱭᱟᱫ ᱠᱚ ᱛᱟᱦᱮᱸᱫ ᱫᱚ, ᱢᱮᱱᱠᱷᱟᱱ ᱜᱤᱫᱽᱨᱟᱹ ᱵᱟᱝ ᱠᱚ ᱦᱮᱡ ᱞᱮᱱᱟ᱾ ᱱᱚᱣᱟ ᱠᱟᱛᱷᱟ ᱠᱚ ᱟᱸᱡᱚᱢ ᱠᱮᱜᱼᱟ ᱫᱚ ᱱᱚᱨᱮᱱᱫᱨᱚ ᱢᱳᱫᱤᱭᱟᱜ ᱢᱚᱱ ᱠᱤ ᱵᱟᱛ ᱪᱟᱹᱞᱩᱜ ᱠᱟᱱᱟ, ᱢᱮᱱᱠᱷᱟᱱ ᱜᱤᱫᱽᱨᱟᱹ ᱵᱟᱝ ᱠᱚ ᱦᱮᱡ ᱞᱮᱱᱟ᱾ ᱵᱟᱝ ᱠᱚ ᱦᱮᱡ ᱞᱮᱱ ᱤᱫᱤ ᱠᱟᱛᱮᱫ ᱥᱠᱩᱞ ᱠᱚᱨᱛᱨᱚᱯᱚᱠᱠᱷᱚ ᱡᱟᱦᱟᱸ ᱫᱚ 100 ᱴᱟᱠᱟ ᱠᱟᱛᱮᱫ ᱮ ᱯᱷᱟᱭᱤᱱ ᱟᱠᱟᱫ ᱠᱚᱣᱟ᱾ 100 ᱴᱟᱠᱟ ᱠᱟᱛᱮᱫ ᱯᱷᱟᱭᱤᱱ ᱮᱢᱛᱮ ᱩᱱᱠᱩ ᱦᱩᱭ ᱟᱠᱚᱣᱟ᱾ ᱱᱚᱝᱠᱟᱱ ᱜᱷᱚᱴᱚᱱᱟ ᱥᱟᱢᱱᱟ ᱛᱮ ᱦᱮᱡ ᱟᱠᱟᱱᱟ, ᱡᱟᱦᱟᱸ ᱫᱚ ᱩᱛᱛᱚᱨᱟᱠᱷᱚᱸᱰ ᱠᱷᱚᱱ᱾ ᱟᱨ ᱱᱚᱣᱟ ᱜᱷᱚᱴᱚᱱᱟ ᱥᱟᱢᱱᱟ ᱛᱮ ᱦᱮᱡ ᱮᱱ ᱛᱟᱭᱚᱢ ᱡᱤᱞᱟ ᱥᱤᱠᱠᱷᱟ ᱚᱫᱷᱤᱠᱟᱨᱤ ᱠᱚ ᱪᱮ ᱩᱛᱛᱚᱨᱟᱠᱷᱚᱸᱰ ᱨᱤᱱ ᱥᱤᱠᱠᱷᱟ ᱚᱫᱷᱤᱠᱟᱨᱤ ᱠᱚ, ᱩᱱᱠᱩ ᱡᱟᱦᱟᱸᱭ ᱥᱠᱩᱞ ᱠᱚᱨᱛᱨᱚᱯᱚᱠᱠᱷᱚ ᱪᱮᱛᱟᱱ ᱨᱮ ᱠᱚᱲᱟ ᱠᱟᱨᱡᱟᱱᱩᱥᱴᱷᱟᱱ ᱠᱚ ᱤᱫᱤ ᱟᱠᱟᱫᱼᱟ᱾ ᱟᱠᱚ ᱱᱳᱴᱤᱥ ᱦᱚᱸᱠᱚ ᱮᱢᱟᱫ ᱠᱚ ᱛᱟᱦᱮᱸᱫ ᱫᱚ, ᱱᱚᱣᱟ ᱨᱮᱱᱟᱝ ᱡᱚᱵᱟᱵ ᱮᱢᱚᱜ ᱯᱮ᱾ ᱡᱩᱫᱤ ᱱᱤᱱᱟᱹᱜ ᱫᱤᱱ ᱵᱷᱤᱛᱤᱨ ᱨᱮ ᱡᱚᱵᱟᱵ ᱵᱟᱯᱮ ᱮᱢᱚᱜᱼᱟ, ᱮᱱᱠᱷᱟᱱ ᱫᱚ ᱟᱯᱮ ᱪᱟᱸᱫᱟ ᱯᱮ ᱠᱚᱭ ᱟᱠᱟᱫ ᱠᱚᱣᱟ ᱢᱮᱱᱛᱮ ᱯᱨᱚᱢᱟᱬᱚᱜᱼᱟ᱾ ᱱᱚᱝᱠᱟ ᱦᱚᱸ ᱢᱤᱫᱴᱟᱝ ᱠᱚ ᱟᱠᱚ ᱪᱮᱛᱟᱱ ᱨᱮᱠᱚ ᱠᱚᱲᱟᱠᱩᱲᱤ ᱟᱠᱟᱫ ᱠᱚᱣᱟ ᱡᱟᱦᱟᱸᱭ ᱥᱠᱩᱞ ᱠᱚᱨᱛᱨᱚᱯᱚᱠᱠᱷᱚ᱾ ᱱᱚᱨᱮᱱᱫᱨᱚ ᱢᱳᱫᱤ ᱵᱟᱲᱟᱭ ᱜᱮᱭᱟ ᱟᱵᱚ ᱫᱚ ᱢᱚᱱ ᱠᱤ ᱵᱟᱛ ᱢᱮᱱ ᱠᱟᱛᱮᱫ ᱦᱟᱣᱟ ᱨᱮ ᱠᱟᱛᱷᱟᱭ ᱨᱚᱲᱮᱜᱼᱟ, ᱢᱤᱫᱴᱟᱝ ᱜᱟᱱ ᱠᱟᱹᱢᱤ ᱨᱮᱱᱟᱝ ᱠᱟᱛᱷᱟ ᱵᱟᱹᱱᱩᱜ ᱟᱠᱟᱫᱮᱭᱟ᱾ ᱱᱤᱛᱚᱜ ᱱᱚᱨᱮᱱᱫᱨᱚ ᱢᱳᱫᱤᱭᱟᱜ ᱥᱟᱥᱚᱱ ᱨᱮ ᱱᱩᱱᱟᱹᱜ ᱫᱟᱢ ᱡᱤᱱᱤᱥ ᱨᱮᱱᱟᱝ ᱰᱷᱮᱨᱚᱜ ᱠᱟᱱᱟ, ᱱᱩᱱᱟᱹᱜ ᱫᱟᱢ ᱰᱷᱮᱨᱚᱜ ᱠᱟᱱᱟ ᱫᱚ ᱦᱚᱲ ᱴᱷᱮᱱ ᱯᱩᱭᱥᱟᱹ ᱜᱮ ᱵᱟᱭ ᱛᱟᱦᱮᱱ ᱠᱟᱱᱟ, ᱯᱩᱭᱥᱟᱹ ᱜᱮ ᱦᱚᱲ ᱵᱟᱭ ᱠᱩᱲᱟᱹᱣ ᱟᱠᱚ ᱠᱟᱱᱟ, ᱨᱮᱸᱜᱮᱡ ᱛᱮᱠᱚ ᱦᱟᱦᱟᱠᱟᱨᱚᱜ ᱠᱟᱱᱟ᱾ ᱜᱮᱥ ᱥᱤᱞᱤᱱᱰᱟᱨ ᱨᱮᱱᱟᱝ ᱩᱱᱟᱹᱜ ᱫᱟᱢ ᱰᱷᱮᱨ ᱮᱱᱟ, ᱯᱮᱴᱨᱳᱞ ᱰᱤᱡᱮᱞ ᱨᱮᱱᱟᱝ ᱫᱟᱢ ᱰᱷᱮᱨ ᱮᱱᱟ, ᱡᱟᱦᱟᱸ ᱵᱚ ᱡᱚᱢᱮᱜᱼᱟ ᱫᱟᱹᱞ ᱥᱩᱱᱩᱢ ᱮᱢᱟᱱᱟᱜ ᱡᱮᱛᱮ ᱡᱤᱱᱤᱥ ᱨᱮᱱᱟᱝ ᱫᱟᱢ ᱰᱷᱮᱨ ᱟᱠᱟᱱᱟ᱾ ᱟᱨ ᱱᱚᱣᱟ ᱫᱟᱢ ᱰᱷᱮᱨ ᱤᱫᱤ ᱠᱟᱛᱮᱫ ᱟᱡ ᱢᱚᱱ ᱠᱤ ᱵᱟᱛ ᱨᱮ ᱠᱮᱵᱚᱞ ᱦᱟᱣᱟ ᱨᱮᱱᱟᱝ ᱠᱟᱛᱷᱟ, ᱵᱚᱠᱵᱟᱥ ᱨᱮᱱᱟᱝ ᱠᱟᱛᱷᱟᱭ ᱠᱟᱛᱷᱟᱭ ᱤᱫᱤ ᱠᱟᱛᱮᱫ ᱱᱤᱛᱚᱜ ᱜᱤᱫᱽᱨᱟᱹ ᱦᱚᱸ ᱜᱤᱫᱽᱨᱟᱹ ᱟᱡᱟᱜ ᱢᱚᱱ ᱠᱤ ᱵᱟᱛ ᱵᱟᱝ ᱠᱚ ᱟᱸᱡᱚᱢᱮᱜᱼᱟ, ᱡᱟᱦᱟᱸ ᱤᱫᱤ ᱠᱟᱛᱮᱫ ᱵᱤᱡᱮᱯᱤ ᱵᱟᱞᱟ ᱠᱚ ᱥᱚᱠᱛᱚ ᱡᱷᱚᱴᱠᱟ ᱠᱚ ᱧᱟᱢᱮᱜᱼᱟ, ᱥᱚᱠᱛᱚ ᱠᱚ ᱞᱟᱡᱟᱣ ᱯᱟᱲᱟᱣ ᱦᱚᱪᱚᱜ ᱠᱟᱱᱟ᱾ ᱥᱠᱩᱞ ᱠᱚᱨᱛᱨᱚᱯᱚᱠᱠᱷᱚ ᱡᱟᱦᱟᱸᱭ ᱵᱤᱡᱮᱯᱤ ᱨᱮᱱ ᱮᱡᱮᱱᱴ ᱞᱮᱠᱟᱱ ᱠᱚᱨᱛᱨᱚᱯᱚᱠᱠᱷᱚ ᱢᱮᱱᱟᱜ ᱟᱠᱟᱫ ᱠᱚᱣᱟ, ᱱᱩᱠᱩ ᱠᱚ ᱥᱚᱠᱛᱚ ᱡᱷᱚᱴᱠᱟ ᱠᱚ ᱧᱟᱢᱮᱜᱼᱟ, ᱥᱚᱠᱛᱚ ᱞᱟᱡᱟᱣ ᱯᱟᱲᱟᱣ ᱨᱮᱱᱟᱝ ᱠᱚ ᱥᱟᱢᱱᱟᱭᱮᱜᱼᱟ᱾ ᱱᱚᱣᱟ ᱜᱷᱚᱴᱚᱱᱟ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱡᱟᱹᱨᱩᱲ ᱮᱢᱚᱜ ᱯᱮ᱾